ᱥᱟᱱᱟᱢ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱥᱟᱨ ᱥᱟᱹᱜᱩᱱ ᱮᱰᱩᱠᱮᱥᱚᱱ ᱤᱭᱩᱴᱩᱵᱽ ᱪᱮᱱᱮᱞ ᱯᱟᱦᱴᱟ ᱠᱷᱚᱱᱟᱜ᱾ ᱛᱮᱦᱮᱧᱟᱜ ᱵᱷᱤᱰᱤᱭᱳ ᱨᱮᱫᱚ ᱜᱟᱞᱚᱪᱟ HS education ᱥᱟᱡᱮᱥᱚᱱ 2025, ᱢᱮᱱᱫᱚ ᱱᱮᱥ 2025 ᱥᱟᱞ ᱨᱮ ᱵᱤᱱᱤᱰ ᱯᱮ ᱮᱢ ᱫᱚ ᱟᱯᱮ ᱠᱚ ᱞᱟᱹᱜᱤᱫ ᱛᱮ ᱥᱮᱪᱮᱫ ᱥᱟᱬᱮᱥ ᱥᱟᱛᱟᱢ ᱠᱷᱚᱱᱟᱜ ᱞᱚᱝ ᱠᱚᱥᱪᱮᱱ ᱴᱟᱭᱤᱯ ᱥᱟᱡᱮᱥᱚᱱ ᱮᱢ ᱮᱫᱟ᱾ ᱱᱚᱣᱟ ᱠᱚ ᱥᱟᱡᱮᱥᱚᱱ ᱯᱟᱲᱦᱟᱣ ᱞᱮᱱᱠᱷᱟᱱ ᱜᱮ 100% ᱠᱚᱢᱚᱱ ᱯᱮ ᱧᱟᱢᱟ᱾ ᱟᱫᱚ ᱵᱮᱥᱤ ᱵᱟᱝ ᱵᱤᱞᱚᱢ ᱠᱟᱛᱮ ᱫᱮᱞᱟ ᱛᱟᱦᱚᱞᱮ ᱵᱚᱱ ᱧᱮᱞ ᱞᱮᱜᱮ᱾ ᱪᱮᱯᱴᱟᱨ 1 ᱥᱤᱠᱷᱚᱱ ᱠᱷᱚᱱᱟᱜ᱾ ᱠᱚᱥᱪᱮᱱ ᱱᱚᱢᱵᱚᱨ 1, ᱟᱜᱽᱨᱚᱦᱚ ᱨᱮᱱᱟᱜ ᱥᱚᱝᱜᱟ ᱮᱢ ᱢᱮ᱾ ᱥᱮᱪᱮᱫ ᱠᱷᱮᱛᱨᱚ ᱨᱮ ᱟᱜᱽᱨᱚᱦᱚ ᱨᱮᱭᱟᱜ ᱜᱩᱨᱩᱛᱛᱚ ᱤᱫᱤ ᱠᱟᱛᱮ ᱜᱟᱞᱚᱪ ᱢᱮ᱾ ᱠᱚᱥᱪᱮᱱ ᱱᱚᱢᱵᱚᱨ 2, ᱯᱨᱮᱥᱚᱱᱟ ᱠᱨᱤᱭᱟ ᱚᱠᱟ ᱠᱚ ᱞᱟᱹᱭᱟ? ᱯᱨᱮᱥᱚᱱᱟ ᱪᱚᱠᱨᱚ ᱨᱮᱭᱟᱜ ᱵᱚᱨᱱᱚᱱᱟ ᱮᱢ ᱢᱮ᱾ ᱥᱮᱪᱮᱫ ᱠᱷᱮᱛᱨᱚ ᱨᱮ ᱯᱨᱮᱥᱚᱱᱟ ᱨᱮᱭᱟᱜ ᱵᱷᱩᱢᱤᱠᱟ ᱜᱟᱞᱚᱪ ᱢᱮ᱾ ᱠᱚᱥᱪᱮᱱ ᱱᱚᱢᱵᱚᱨ 3, ᱠᱷᱚᱢᱚᱛᱟ ᱚᱠᱟ ᱠᱚ ᱞᱟᱹᱭᱟ? ᱛᱷᱟᱨᱥᱴᱚᱱ ᱟᱜ ᱵᱚᱦᱩ ᱩᱯᱟᱫᱟᱱ ᱛᱚᱛᱛᱚ ᱪᱤᱛᱟᱹᱨ ᱥᱚᱢᱮᱛ ᱵᱮᱠᱠᱷᱟᱭ ᱢᱮ᱾ ᱠᱚᱥᱪᱮᱱ ᱱᱚᱢᱵᱚᱨ 4, ᱥᱟᱫᱷᱟᱨᱚᱱ ᱢᱟᱱᱚᱥᱤᱠ ᱠᱷᱚᱢᱚᱛᱟ ᱚᱠᱟ ᱠᱚ ᱞᱟᱹᱭᱟ? ᱥᱯᱤᱭᱟᱨᱢᱮᱱ ᱟᱜ ᱫᱤ ᱩᱯᱟᱫᱟᱱ ᱛᱚᱛᱛᱚ ᱜᱟᱞᱚᱪ ᱢᱮ᱾ ᱠᱚᱥᱪᱮᱱ ᱱᱚᱢᱵᱚᱨ 5, ᱵᱩᱫᱽᱫᱷᱤ ᱨᱮᱭᱟᱜ ᱥᱚᱝᱜᱟ ᱮᱢ ᱢᱮ᱾ ᱥᱟᱫᱷᱟᱨᱚᱱ ᱢᱟᱱᱚᱥᱤᱠ ᱠᱷᱚᱢᱚᱛᱟ ᱟᱨ ᱵᱤᱥᱮᱥ ᱢᱟᱱᱚᱥᱤᱠ ᱠᱷᱚᱢᱚᱛᱟ ᱨᱮᱭᱟᱜ ᱵᱷᱮᱯᱮᱜᱮᱫ ᱚᱞ ᱢᱮ᱾ ᱠᱚᱥᱪᱮᱱ ᱱᱚᱢᱵᱚᱨ 6, ᱯᱚᱨᱤᱱᱚᱢᱚᱱ ᱚᱠᱟ ᱠᱚ ᱞᱟᱹᱭᱟ? ᱥᱮᱪᱮᱫ ᱠᱷᱮᱛᱨᱚ ᱨᱮ ᱯᱚᱨᱤᱱᱚᱢᱚᱱ ᱨᱮᱭᱟᱜ ᱵᱷᱩᱢᱤᱠᱟ ᱜᱟᱞᱚᱪ ᱢᱮ᱾ ᱪᱮᱯᱴᱟᱨ 2, ᱥᱤᱠᱷᱚᱱ ᱠᱚᱣᱥᱚᱞ᱾ ᱥᱠᱤᱱᱟᱨ ᱵᱚᱠᱥ ᱨᱮᱭᱟᱜ ᱵᱚᱨᱱᱚᱱᱟ ᱥᱮ ᱛᱩᱞᱟᱹᱡᱚᱠᱷᱟ ᱮᱢ ᱢᱮ᱾ ᱠᱷᱟᱴᱚ ᱛᱮ ᱥᱠᱤᱱᱟᱨ ᱵᱚᱠᱥ ᱨᱮᱭᱟᱜ ᱵᱤᱱᱤᱰ ᱵᱚᱨᱱᱚᱱᱟ ᱮᱢ ᱢᱮ᱾ ᱛᱷᱚᱨᱱᱰᱟᱭᱤᱠ ᱟᱜ ᱥᱮᱪᱮᱫ ᱨᱮᱭᱟᱜ ᱢᱩᱬᱩᱫ ᱥᱩᱛᱨᱚ ᱠᱚᱫᱚ ᱪᱮᱫ ᱪᱮᱫ? ᱥᱮᱪᱮᱫ ᱠᱷᱮᱛᱨᱚ ᱨᱮ ᱡᱟᱦᱟᱸᱴᱟᱜ ᱵᱟᱨᱭᱟ ᱢᱩᱞ ᱥᱩᱛᱨᱚ ᱨᱮᱭᱟᱜ ᱜᱩᱨᱩᱛᱛᱚ ᱜᱟᱞᱚᱪ ᱢᱮ᱾ ᱥᱚᱠᱨᱤᱭᱚ ᱚᱱᱩᱵᱚᱨᱛᱚᱱ ᱨᱮᱱᱟᱜ ᱵᱳᱭᱥᱤᱥᱴᱚ ᱠᱚ ᱚᱞ ᱢᱮ᱾ ᱥᱮᱪᱮᱫ ᱠᱷᱮᱛᱨᱚ ᱨᱮ ᱥᱚᱠᱨᱤᱭᱚ ᱚᱱᱩᱵᱚᱨᱛᱚᱱ ᱨᱮᱭᱟᱜ ᱵᱷᱩᱢᱤᱠᱟ ᱢᱩᱞᱞᱟᱭᱚᱱ ᱢᱮ᱾ ᱚᱱᱛᱚᱨᱫᱨᱤᱥᱴᱤᱢᱩᱞᱚᱠ ᱥᱤᱠᱷᱚᱱ ᱪᱮᱫ? ᱚᱱᱛᱚᱨᱫᱨᱤᱥᱴᱤᱢᱩᱞᱚᱠ ᱥᱤᱠᱷᱚᱱ ᱠᱚᱣᱥᱚᱞ ᱨᱮᱭᱟᱜ ᱥᱮᱪᱮᱫ ᱜᱚᱛᱚ ᱥᱮ ᱵᱳᱭᱥᱤᱥᱴᱚ ᱤᱫᱤ ᱠᱟᱛᱮ ᱜᱟᱞᱚᱪ ᱢᱮ᱾ ᱪᱮᱯᱴᱟᱨ 3, ᱥᱮᱪᱮᱫ ᱨᱮ ᱨᱟᱥᱤ ᱥᱟᱬᱮᱥ᱾ ᱥᱚᱝᱜᱟ ᱮᱢ ᱢᱮ ᱜᱚᱲ ᱢᱚᱫᱽᱫᱷᱚᱢᱟᱱ ᱠᱚᱞᱯᱤᱛᱚ ᱜᱚᱲ ᱠᱮᱱᱫᱨᱤᱭᱚ ᱯᱨᱚᱵᱚᱱᱚᱛᱟ ᱨᱮᱱᱟᱜ ᱯᱚᱨᱤᱢᱟᱯ᱾ ᱢᱤᱱ ᱢᱤᱰᱤᱭᱟᱱ ᱱᱤᱨᱱᱚᱭ ᱨᱮᱭᱟᱜ ᱜᱩᱨᱩᱛᱛᱚ ᱞᱮᱠᱟᱛᱮ ᱯᱨᱮᱠᱴᱤᱥ ᱢᱮ᱾ ᱪᱮᱯᱴᱟᱨ 4, ᱵᱷᱟᱨᱚᱛ ᱨᱮᱱᱟᱜ ᱦᱚᱠ ᱦᱤᱛ ᱨᱮ ᱥᱮᱪᱮᱫ ᱨᱮᱱᱟᱜ ᱟᱹᱭᱫᱟᱹᱨ᱾ ᱥᱚᱢᱟᱱ ᱟᱹᱭᱫᱟᱹᱨ ᱚᱠᱟ ᱠᱚ ᱢᱮᱛᱟᱜ ᱠᱟᱱᱟ? ᱥᱮᱪᱮᱫ ᱨᱮ ᱥᱚᱢᱟᱱ ᱟᱹᱭᱫᱟᱹᱨ ᱤᱫᱤ ᱠᱟᱛᱮ ᱵᱤᱥᱲᱤ ᱢᱮ᱾ ᱪᱮᱯᱴᱟᱨ 5, ᱡᱮᱜᱮᱛ ᱵᱤᱨᱫᱟᱹᱜᱟᱲ ᱥᱮᱪᱮᱫ ᱠᱚᱢᱤᱥᱚᱱ᱾ ᱡᱮᱜᱮᱛ ᱵᱤᱨᱫᱟᱹᱜᱟᱲ ᱥᱮᱪᱮᱫ ᱠᱚᱢᱤᱥᱚᱱ ᱨᱮ ᱟᱛᱩ ᱴᱚᱞᱟ ᱥᱮ ᱜᱨᱟᱢᱤᱱ ᱡᱮᱜᱮᱛ ᱵᱤᱨᱫᱟᱹᱜᱟᱲ ᱤᱫᱤ ᱠᱟᱛᱮ ᱥᱩᱯᱟᱨᱤᱥ ᱠᱚ ᱜᱟᱞᱚᱪ ᱢᱮ᱾ ᱵᱟᱝᱠᱷᱟᱱ ᱟᱛᱩ ᱴᱚᱞᱟ ᱥᱮ ᱜᱨᱟᱢᱤᱱ ᱡᱮᱜᱮᱛ ᱵᱤᱨᱫᱟᱹᱜᱟᱲ ᱤᱫᱤ ᱠᱟᱛᱮ ᱨᱟᱫᱷᱟ ᱠᱨᱤᱥᱱᱚ ᱠᱚᱢᱤᱥᱚᱱ ᱨᱮᱭᱟᱜ ᱥᱩᱯᱟᱨᱤᱥ ᱠᱚ ᱪᱮᱫ ᱪᱮᱫ ᱛᱟᱦᱮᱸ ᱠᱟᱱᱟ? ᱵᱟᱝᱠᱷᱟᱱ ᱡᱮᱜᱮᱛ ᱵᱤᱨᱫᱟᱹᱜᱟᱲ ᱠᱚᱢᱤᱥᱚᱱ ᱨᱮ ᱥᱟᱵ ᱨᱟᱠᱟᱵ ᱟᱠᱟᱱ ᱜᱨᱟᱢᱤᱱ ᱡᱮᱜᱮᱛ ᱵᱤᱨᱫᱟᱹᱜᱟᱲ ᱨᱮᱭᱟᱜ ᱫᱷᱟᱨᱚᱱᱟ ᱮᱢ ᱢᱮ᱾ ᱵᱟᱝᱠᱷᱟᱱ ᱟᱛᱩ ᱴᱚᱞᱟ ᱥᱮ ᱜᱨᱟᱢᱤᱱ ᱡᱮᱜᱮᱛ ᱵᱤᱨᱫᱟᱹᱜᱟᱲ ᱤᱫᱤ ᱠᱟᱛᱮ ᱡᱮᱜᱮᱛ ᱵᱤᱨᱫᱟᱹᱜᱟᱲ ᱠᱚᱢᱤᱥᱚᱱ ᱟᱜ ᱥᱩᱯᱟᱨᱤᱥ ᱠᱚ ᱜᱟᱞᱚᱪ ᱢᱮ᱾ ᱥᱮᱪᱮᱫ ᱠᱚᱢᱤᱥᱚᱱ᱾ ᱪᱮᱯᱴᱟᱨ 6, ᱢᱟᱫᱽᱫᱷᱚᱢᱤᱠ ᱥᱮᱪᱮᱫ ᱠᱚᱢᱤᱥᱚᱱ᱾ ᱢᱩᱫᱟᱞᱤᱭᱚᱨ ᱥᱮᱪᱮᱫ ᱠᱚᱢᱤᱥᱚᱱ ᱟᱜ ᱢᱚᱛ ᱛᱮ ᱢᱟᱫᱽᱫᱷᱚᱢᱤᱠ ᱥᱮᱪᱮᱫ ᱨᱮᱭᱟᱜ ᱞᱚᱠᱠᱷᱚ ᱟᱨ ᱩᱫᱽᱫᱮᱥᱥᱚ ᱪᱮᱫ ᱪᱮᱫ? ᱱᱚᱣᱟ ᱤᱫᱤ ᱠᱟᱛᱮ ᱥᱚᱯᱛᱚ ᱯᱨᱚᱵᱟᱦᱚ ᱫᱷᱟᱨᱚᱱᱟ ᱮᱢ ᱢᱮ᱾ ᱢᱟᱫᱽᱫᱷᱚᱢᱤᱠ ᱥᱮᱪᱮᱫ ᱠᱚᱢᱤᱥᱚᱱ ᱟᱜ ᱢᱚᱛ ᱛᱮ ᱵᱤᱱᱤᱰ ᱟᱨ ᱢᱩᱞᱞᱟᱭᱚᱱ ᱵᱮᱵᱚᱥᱛᱷᱟ ᱤᱫᱤ ᱠᱟᱛᱮ ᱜᱟᱞᱚᱪ ᱢᱮ᱾ ᱪᱮᱯᱴᱟᱨ 8, ᱡᱟᱹᱛᱤᱭᱟᱹᱨᱤ ᱥᱮᱪᱮᱫ ᱟᱹᱨᱤ᱾ ᱡᱟᱹᱛᱤᱭᱟᱹᱨᱤ ᱥᱮᱪᱮᱫ ᱟᱹᱨᱤ 1986 ᱨᱮᱭᱟᱜ ᱢᱩᱬᱩᱫ ᱥᱩᱯᱟᱨᱤᱥ ᱠᱚ ᱜᱟᱞᱚᱪ ᱢᱮ᱾ 1986 ᱥᱟᱞ ᱨᱮᱭᱟᱜ ᱡᱟᱹᱛᱤᱭᱟᱹᱨᱤ ᱥᱮᱪᱮᱫ ᱟᱹᱨᱤ, ᱚᱯᱟᱨᱮᱥᱚᱱ ᱵᱞᱟᱠᱵᱳᱨᱰ ᱟᱨ ᱱᱚᱵᱳᱫᱚᱭ ᱵᱤᱨᱫᱟᱹᱜᱟᱲ ᱛᱮᱭᱟᱨ ᱠᱷᱮᱛᱨᱚ ᱨᱮ ᱪᱮᱫ ᱥᱩᱯᱟᱨᱤᱥ ᱨᱮᱭᱟᱜ ᱠᱟᱛᱷᱟ ᱢᱮᱱ ᱟᱠᱟᱱᱟ? ᱪᱮᱯᱴᱟᱨ 9, ᱵᱷᱮᱜᱟᱨ ᱛᱮ ᱥᱚᱠᱠᱷᱚᱢ ᱫᱟᱲᱮᱭᱟᱜ ᱜᱤᱫᱽᱨᱟᱹ ᱞᱟᱹᱜᱤᱫ ᱥᱮᱪᱮᱫ᱾ ᱠᱟᱬᱟ ᱜᱤᱫᱽᱨᱟᱹ ᱠᱚᱣᱟᱜ ᱥᱮᱪᱮᱫ ᱨᱮᱭᱟᱜ ᱯᱨᱚᱫᱷᱟᱱ ᱩᱫᱽᱫᱮᱥᱥᱚ ᱠᱚ ᱪᱮᱫ ᱪᱮᱫ? ᱵᱨᱮᱞ ᱯᱚᱫᱽᱫᱷᱚᱛᱤ ᱤᱫᱤ ᱠᱟᱛᱮ ᱦᱩᱰᱤᱧ ᱢᱟᱪᱷᱟᱛᱮ ᱚᱞ ᱢᱮ᱾ ᱪᱮᱯᱴᱟᱨ 10, ᱯᱨᱟᱛᱷᱚᱢᱤᱠ ᱥᱮᱪᱮᱫ ᱫᱚ ᱥᱟᱱᱟᱢ ᱠᱚ ᱞᱟᱹᱜᱤᱫ᱾ ᱥᱚᱨᱵᱚ ᱥᱤᱠᱠᱷᱟ ᱢᱤᱥᱚᱱ ᱪᱮᱫ? ᱥᱚᱨᱵᱚ ᱥᱤᱠᱠᱷᱟ ᱢᱤᱥᱚᱱ ᱥᱚᱯᱷᱚᱞ ᱠᱚᱨᱟᱣ ᱛᱮ ᱵᱷᱟᱨᱚᱛ ᱥᱚᱨᱠᱟᱨ ᱟᱜ ᱫᱷᱟᱨᱟ ᱢᱟᱱᱟᱣ ᱟᱠᱟᱱ ᱵᱟᱨᱭᱟ ᱥᱚᱫᱚᱨ ᱜᱟᱱᱚᱜ ᱞᱮᱠᱟᱱ ᱯᱚᱫᱚᱠᱷᱮᱯ ᱜᱟᱞᱚᱪ ᱢᱮ᱾ ᱥᱚᱨᱵᱚ ᱥᱤᱠᱠᱷᱟ ᱚᱵᱷᱤᱡᱟᱱ ᱨᱮᱭᱟᱜ ᱯᱩᱱᱭᱟᱹ ᱢᱩᱲᱩᱫ ᱩᱫᱽᱫᱮᱥᱥᱚ ᱚᱞ ᱢᱮ᱾ ᱪᱮᱯᱴᱟᱨ 11, ᱥᱮᱪᱮᱫ ᱠᱷᱮᱛᱨᱚ ᱨᱮ ᱵᱤᱥᱥᱚᱵᱮᱯᱤ ᱢᱚᱱᱚᱥ ᱪᱷᱚᱵᱤ᱾ ᱥᱮᱪᱮᱫ ᱨᱮᱭᱟᱜ ᱢᱤᱫᱴᱟᱝ ᱩᱫᱽᱫᱮᱥᱥᱚ ᱦᱩᱭᱩᱜ ᱠᱟᱱᱟ ᱢᱤᱫ ᱥᱟᱶᱛᱮ ᱛᱟᱦᱮᱱ ᱨᱮᱭᱟᱜ ᱥᱮᱪᱮᱫ᱾ ᱚᱠᱟ ᱞᱮᱠᱟ ᱠᱟᱛᱮ ᱥᱮᱪᱮᱫ ᱛᱮ ᱱᱚᱣᱟ ᱩᱫᱽᱫᱮᱥᱥᱚ ᱯᱩᱨᱟᱹᱣ ᱥᱚᱢᱵᱷᱚᱵ ᱠᱟᱱᱟ? ᱜᱮᱭᱟᱱ ᱚᱨᱡᱚᱱ ᱞᱟᱹᱜᱤᱫ ᱛᱮ ᱥᱮᱪᱮᱫ ᱩᱫᱽᱫᱮᱥᱥᱚ ᱠᱚ ᱯᱩᱨᱟᱹᱣ ᱞᱟᱹᱜᱤᱫ ᱛᱮ ᱵᱤᱨᱫᱟᱹᱜᱟᱲ ᱟᱜ ᱵᱷᱩᱢᱤᱠᱟ ᱥᱮ ᱮᱱᱮᱢ ᱦᱩᱰᱤᱧ ᱢᱟᱪᱷᱟᱛᱮ ᱜᱟᱞᱚᱪ ᱢᱮ᱾ ᱢᱟᱹᱱᱢᱤ ᱦᱩᱭ ᱨᱟᱠᱟᱵ ᱞᱟᱹᱜᱤᱫ ᱥᱮᱪᱮᱫ, ᱱᱚᱣᱟ ᱨᱮᱭᱟᱜ ᱩᱫᱽᱫᱮᱥᱥᱚ ᱯᱩᱨᱟᱹᱣ ᱨᱮ ᱵᱤᱨᱫᱟᱹᱜᱟᱲ ᱟᱜ ᱵᱷᱩᱢᱤᱠᱟ ᱦᱩᱰᱤᱧ ᱢᱟᱪᱷᱟᱛᱮ ᱜᱟᱞᱚᱪ ᱢᱮ᱾ ᱪᱮᱯᱴᱟᱨ 12, ᱥᱤᱠᱷᱱᱟᱹᱛ ᱨᱮ ᱠᱟᱹᱨᱤ ᱵᱤᱨᱫᱟᱹ ᱨᱮᱭᱟᱜ ᱮᱱᱮᱢ᱾ ᱥᱮᱪᱮᱫ ᱠᱷᱮᱛᱨᱚ ᱨᱮ ᱠᱟᱹᱨᱤ ᱵᱤᱨᱫᱟᱹ ᱥᱮ ᱯᱨᱚᱡᱩᱠᱛᱤ ᱨᱮᱭᱟᱜ ᱵᱮᱵᱚᱦᱟᱨ ᱠᱚ ᱚᱞ ᱢᱮ᱾ ᱥᱮᱪᱮᱫ ᱯᱨᱚᱡᱩᱠᱛᱤ ᱵᱤᱨᱫᱟᱹ ᱚᱠᱟ ᱠᱚ ᱢᱮᱛᱟᱜ ᱠᱟᱱᱟ? ᱥᱮᱪᱮᱫ ᱯᱨᱚᱡᱩᱠᱛᱤ ᱵᱤᱨᱫᱟᱹ ᱨᱮᱭᱟᱜ ᱯᱩᱱᱭᱟ ᱥᱩᱵᱤᱫᱷᱟ ᱦᱩᱰᱤᱧ ᱠᱟᱛᱮ ᱜᱟᱞᱚᱪ ᱢᱮ᱾ ᱮᱱᱠᱷᱟᱱ ᱱᱚᱣᱟ ᱠᱚᱜᱮ ᱛᱟᱦᱮᱸ ᱠᱟᱱ ᱥᱟᱡᱮᱥᱚᱱ ᱫᱚ᱾ ᱟᱯᱮ ᱵᱷᱟᱹᱜᱤ ᱞᱮᱠᱟ ᱥᱟᱹᱛ ᱥᱟᱯᱲᱟᱣ ᱦᱟᱛᱟᱭ ᱯᱮ, ᱪᱮᱫᱟᱜ ᱥᱮ ᱵᱤᱱᱤᱰ ᱦᱩᱭᱩᱜ ᱛᱮ ᱟᱨ ᱵᱮᱥᱤ ᱚᱠᱛᱚ ᱫᱚ ᱵᱟᱹᱱᱩᱜ ᱟᱠᱟᱫᱟ᱾ ᱟᱨ ᱦᱮᱸ, ᱵᱤᱱᱤᱰ ᱥᱟᱠᱟᱢ ᱨᱮ ᱱᱚᱣᱟ ᱠᱚ ᱠᱩᱠᱞᱤ ᱯᱮ ᱧᱟᱢ ᱞᱮᱠᱷᱟᱱ ᱚᱵᱚᱥᱥᱳᱭ ᱠᱚᱢᱮᱱᱴ ᱠᱟᱛᱮ ᱯᱮ ᱵᱟᱲᱟᱭ ᱦᱚᱪᱚᱧᱟ᱾ ᱢᱟ ᱮᱱᱠᱷᱟᱱ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾